ᱱᱚᱰᱮ ᱛᱟᱵᱚᱱ ᱵᱚᱥ ᱠᱟᱹᱴᱤᱡ ᱟᱹᱰᱤ ᱠᱚᱱᱡᱮᱥᱴᱮᱰ ᱡᱟᱭᱜᱟ ᱨᱮ ᱯᱟᱨᱚᱢᱚᱜ ᱠᱟᱱ ᱛᱟᱵᱚᱱᱟ᱾ ᱱᱮᱠᱥᱴ ᱱᱟᱦᱟᱜ ᱯᱨᱳᱜᱨᱟᱢ ᱚᱠᱟᱨᱮ ᱢᱮᱱᱟᱜ ᱛᱟᱵᱚᱱᱟ? ᱡᱚᱦᱟᱨ ᱜᱮ, ᱡᱚᱦᱟᱨ ᱜᱮ᱾ ᱱᱟᱦᱟᱜ ᱱᱚᱣᱟ ᱵᱚᱥ ᱜᱟᱹᱰᱤ ᱨᱟᱠᱟᱵ ᱞᱟᱹᱜᱤᱫ ᱛᱮ ᱱᱚᱜᱼᱚᱭ ᱴᱨᱟᱠᱴᱚᱨ ᱜᱟᱹᱰᱤ ᱦᱮᱡ ᱟᱠᱟᱱᱟ᱾ ᱦᱮᱸ, ᱴᱨᱟᱠᱴᱚᱨ ᱜᱟᱹᱰᱤ ᱦᱮᱡ ᱟᱠᱟᱱᱟ, ᱮᱠᱫᱚᱢ ᱦᱚᱲ ᱡᱚᱛᱚ ᱠᱚ ᱠᱟᱵᱟ ᱠᱩᱵᱩ ᱠᱚ ᱤᱠᱲᱩᱢ ᱟᱠᱟᱱᱟ ᱠᱚ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱵᱞᱚᱜ ᱛᱟᱵᱚᱱ ᱱᱟᱦᱟᱜ ᱠᱚᱱᱴᱤᱱᱤᱭᱩ ᱵᱟᱹᱧ ᱫᱟᱲᱮᱭᱟᱜ ᱠᱟᱱ ᱜᱮᱭᱟ᱾ ᱴᱷᱤᱠ ᱜᱮᱭᱟ ᱛᱟᱵᱚᱱ, ᱛᱮᱦᱮᱧᱟᱜ ᱵᱞᱚᱜ ᱵᱷᱤᱰᱤᱭᱳ ᱨᱮᱫᱚᱧ ᱫᱮᱠᱷᱟᱣ ᱟᱯᱮ ᱛᱟᱵᱚᱣᱟ ᱡᱟᱦᱟᱸ ᱱᱟᱦᱟᱜ ᱦᱚᱥᱚᱱᱯᱩᱨ ᱯᱨᱳᱜᱨᱟᱢ ᱞᱮ ᱪᱟᱞᱟᱣ ᱞᱮᱱᱟ, ᱚᱱᱟᱨᱮ ᱪᱮᱫ ᱞᱮᱠᱟ ᱞᱮ ᱵᱚᱞᱚ ᱟᱠᱟᱱᱟ ᱟᱨ ᱪᱮᱫ ᱞᱮᱠᱟ ᱞᱮ ᱩᱰᱩᱠ ᱟᱠᱟᱱᱟ᱾ ᱯᱨᱚᱛᱷᱚᱢ ᱫᱚ ᱱᱟᱦᱟᱜ ᱞᱩᱠᱩᱭ ᱫᱟᱜ ᱯᱨᱳᱜᱨᱟᱢ ᱪᱟᱵᱟ ᱠᱟᱛᱮ ᱡᱟᱦᱟᱸ ᱢᱤᱫᱴᱟᱝ ᱡᱷᱟᱨᱱᱟ ᱨᱮᱞᱤᱧ ᱛᱩᱯᱩᱱ ᱠᱟᱱ ᱛᱟᱦᱮᱸᱫ, ᱚᱸᱰᱮ ᱚᱠᱟ ᱞᱮᱠᱟ ᱰᱷᱚᱸᱰ ᱞᱤᱧ ᱧᱟᱢ ᱞᱮᱫ ᱠᱚᱣᱟ᱾ ᱫᱮᱞᱟ ᱛᱚᱵᱮ ᱚᱸᱰᱮ ᱠᱷᱚᱱᱟᱜ ᱜᱮᱵᱚᱱ ᱮᱦᱚᱵ ᱞᱮᱜᱮ᱾ ᱚᱸᱰᱮ ᱱᱟᱦᱟᱜ ᱞᱤᱧ ᱛᱩᱯᱩᱱ ᱠᱟᱱᱟ ᱟᱨ ᱚᱸᱰᱮ ᱱᱟᱜ ᱵᱤᱧ ᱢᱮᱱᱟᱜ ᱠᱚᱣᱟ᱾ ᱩᱱᱤ ᱛᱟᱨᱟ ᱢᱤᱫᱴᱟᱝ ᱵᱤᱧ, ᱩᱱᱤ ᱛᱟᱨᱟ ᱢᱤᱫᱴᱟᱝ, ᱛᱟᱨᱯᱚᱨᱮ ᱱᱚᱛᱮ ᱨᱮ ᱚᱠᱚᱭ ᱦᱮᱱᱟᱭ? ᱩᱱᱤ ᱛᱟᱨᱟ ᱦᱟᱹᱱᱤ, ᱩᱱᱤ ᱢᱤᱫᱴᱟᱝ, ᱦᱮᱸ, ᱵᱟᱨᱭᱟ, ᱛᱟᱨᱯᱚᱨᱮ ᱱᱚᱰᱮ ᱢᱤᱫᱴᱟᱝ, ᱯᱮᱭᱟ, ᱛᱟᱨᱯᱚᱨᱮ ᱦᱟᱹᱱᱤ ᱢᱤᱫᱴᱟᱝ, ᱦᱟᱹᱱᱤ ᱫᱟᱹᱲ ᱠᱟᱜ ᱦᱟᱹᱱᱤ, ᱛᱟᱨᱟ ᱦᱟᱹᱱᱤ, ᱯᱩᱱᱭᱟ, ᱯᱩᱱᱭᱟ ᱜᱮ, ᱦᱮᱸ᱾ ᱴᱷᱤᱠ ᱜᱮ ᱛᱟᱵᱚᱱ ᱡᱚᱵᱮ ᱦᱩᱭ ᱞᱮᱱ ᱜᱮ᱾ ᱱᱚᱰᱮ ᱛᱟᱵᱚᱱ ᱵᱚᱥ ᱠᱟᱹᱴᱤᱡ ᱟᱹᱰᱤ ᱠᱚᱱᱡᱮᱥᱴᱮᱰ ᱡᱟᱭᱜᱟ ᱨᱮ ᱯᱟᱨᱚᱢᱚᱜ ᱠᱟᱱ ᱛᱟᱵᱚᱱᱟ᱾ ᱢᱟᱹᱨ ᱯᱟᱨᱚᱢᱮᱱᱟ, ᱯᱟᱨᱚᱢᱮᱱᱟ ᱢᱟᱹᱨ᱾ କେଉଁଠି କେଉଁଠି ପଶି ଯାଉଛୁ? ଲାଗିଯିବ କିଆଡ଼େ ସିଆଡ଼େ ପଡ଼ିଯିବ। ᱦᱳᱭ, ᱦᱳᱭ᱾ ᱦᱟᱱᱛᱮ ᱛᱟᱭᱚᱢ ᱥᱮᱫ ᱦᱚᱸᱠᱚ ᱪᱷᱩᱴᱟᱹᱜ ᱠᱟᱱᱟ᱾ ᱟᱨ ᱱᱚᱛᱮ ᱢᱟᱲᱟᱝ ᱥᱮᱫ ᱠᱷᱚᱱᱟᱜ ᱦᱚᱸᱠᱚ ᱵᱚᱞᱚᱱ ᱠᱟᱱᱟ᱾ ᱩᱱᱤ ᱧᱮᱞ ᱢᱮ, ᱩᱱᱤ ᱡᱟᱯᱟᱜ ᱠᱟᱱᱟ᱾ ᱛᱤᱱᱟᱹᱜ ᱟᱸᱜᱟᱢ᱾ ᱮᱱ ᱨᱮᱦᱚᱸ ᱩᱰᱩᱝ ᱠᱟᱱᱟ, ᱮᱱ ᱨᱮᱦᱚᱸ ᱞᱟᱥᱟᱜ ᱠᱟᱱ ᱜᱮᱭᱟ᱾ ᱱᱚᱰᱮ ᱯᱟᱨᱤ ᱛᱟᱨ ᱞᱟᱜᱟᱜ ᱠᱟᱱᱟ ᱡᱟᱦᱟᱸ ᱛᱮ᱾ ᱪᱤᱠᱟᱹᱭᱮᱱ ᱪᱚ᱾ ᱱᱚᱜᱼᱚ ᱱᱚᱝᱠᱟᱱ ᱥᱚᱲᱚᱠ ᱵᱷᱟᱹᱭ, ᱦᱟᱸᱰᱮ ᱢᱮᱱ ᱨᱳᱰ ᱠᱷᱚᱱᱟᱜ ᱵᱚᱞᱚ ᱠᱟᱛᱮ ᱱᱚᱣᱟ ᱯᱷᱤᱞᱰ ᱥᱮᱴᱮᱨ ᱛᱮ 2 ᱜᱷᱚᱱᱴᱟ ᱠᱷᱚᱱᱟᱜ ᱡᱟᱹᱥᱛᱤ ᱜᱟᱱ ᱥᱚᱢᱚᱭ ᱞᱟᱜᱟᱣ ᱮᱱᱟ᱾ ᱟᱨ ᱱᱚᱰᱮ ᱱᱟᱦᱟᱜ ᱯᱟᱹᱨᱤ ᱯᱟᱨᱚᱢ ᱫᱟᱲᱮᱭᱟᱜ ᱠᱟᱱᱟᱭ ᱥᱮ ᱵᱟᱝ ᱡᱟᱦᱟᱸ ᱛᱮ? ᱰᱤᱠᱚᱱᱡᱮᱥᱴᱮᱰ ᱡᱟᱭᱜᱟ ᱨᱮ᱾ ᱟᱫᱚ ᱛᱟᱵᱚᱱ ᱦᱟᱸᱜ ᱵᱚᱥ ᱫᱚ ᱯᱷᱤᱞᱰ ᱫᱷᱟᱹᱵᱤᱡ ᱵᱟᱭ ᱵᱚᱞᱚ ᱞᱮᱱᱛᱮ, ᱟᱫᱚ ᱟᱹᱰᱤ ᱥᱟᱺᱜᱤᱧ ᱠᱷᱚᱱᱟᱜ ᱞᱮ ᱜᱚᱜ ᱟᱹᱜᱩᱭᱮᱫᱼᱟ᱾ ᱠᱩᱲᱤ ᱜᱤᱫᱽᱨᱟᱹ ᱠᱚ ᱜᱚᱜ ᱟᱹᱜᱩ ᱪᱷᱩᱴᱟᱹᱣ ᱠᱟᱱᱟ ᱠᱚ᱾ ᱟᱨ ᱛᱟᱨᱯᱚᱨᱮ ᱤᱧᱟᱹᱜ ᱥᱟᱢᱟᱱ ᱫᱚ ᱱᱟᱦᱟᱜ ᱠᱚᱢᱤᱴᱤ ᱠᱚᱲᱟ ᱠᱤᱪᱷᱩ ᱠᱚ ᱜᱚᱲᱚ ᱟᱠᱟᱫᱤᱧᱟ, ᱩᱱᱠᱩᱧ ᱜᱚᱜ ᱟᱠᱟᱫ ᱠᱚᱣᱟ᱾ ᱛᱟᱵᱚᱱ ᱱᱤᱛᱚᱜ ᱥᱮᱛᱟᱜ ᱵᱮᱲᱟ ᱱᱟᱦᱟᱜ, ᱱᱤᱛᱚᱜ ᱫᱚ ᱥᱟᱢᱟᱱ ᱠᱚ ᱡᱷᱚᱛᱚ ᱱᱟᱦᱟᱜ ᱱᱚᱰᱮ ᱠᱚ ᱟᱹᱜᱩ ᱪᱟᱵᱟ ᱟᱠᱟᱜᱼᱟ᱾ ᱟᱨ ᱠᱤᱪᱷᱩ ᱫᱚ ᱱᱟᱦᱟᱜ ᱠᱚ ᱪᱷᱩᱴᱟᱹᱣ ᱟᱠᱟᱱ ᱜᱮᱭᱟ᱾ ᱟᱹᱞᱤᱧ ᱫᱚ ᱱᱟᱦᱟᱜ ᱞᱤᱧ ᱞᱳᱰ ᱟᱠᱟᱜᱼᱟ ᱜᱟᱹᱰᱤ ᱨᱮ, ᱦᱚᱯᱚᱱ ᱜᱟᱹᱰᱤ ᱨᱮ᱾ ᱟᱨ ᱱᱤᱛᱚᱜ ᱫᱚ ᱱᱟᱦᱟᱜ ᱯᱞᱟᱱ ᱢᱮᱱᱟᱜᱼᱟ ᱪᱟᱸᱫᱤᱯᱩᱨ ᱫᱚᱨᱭᱟ ᱫᱷᱟᱨᱮ ᱱᱟᱦᱟᱜ ᱪᱟᱞᱟᱣ ᱨᱮᱱᱟᱜ᱾ ᱟᱨ ᱛᱟᱵᱚᱱ ᱵᱚᱥ ᱫᱚ ᱱᱟᱦᱟᱜ ᱱᱚᱰᱮ ᱢᱮᱱᱟᱜᱼᱟ, ᱟᱨ ᱯᱨᱳᱜᱨᱟᱢ ᱫᱚ ᱦᱟᱸᱰᱮ ᱦᱩᱭᱱᱟ᱾ ᱟᱨ ᱚᱸᱰᱮ ᱠᱷᱚᱱᱟᱜ ᱡᱷᱟᱠᱟ ᱡᱷᱩᱠᱩ ᱦᱮᱡ ᱵᱟᱲᱟ ᱦᱩᱭᱱᱟ᱾ ᱜᱚᱜ ᱵᱟᱲᱟ ᱠᱟᱛᱮ, ᱟᱨ ᱟᱵᱚ ᱫᱚ ᱱᱟᱦᱟᱜ ᱜᱟᱹᱰᱤ ᱨᱮᱵᱚᱱ ᱞᱟᱫᱮ ᱟᱠᱟᱫ, ᱠᱷᱟᱹᱞᱤ ᱠᱤᱪᱷᱩ ᱱᱟᱦᱟᱜ ᱠᱚ ᱞᱳᱰ ᱵᱟᱲᱟ ᱠᱮᱜᱼᱟ, ᱠᱤᱪᱷᱩ ᱫᱚ ᱜᱚᱜ ᱠᱟᱛᱮ ᱠᱚ ᱟᱹᱜᱩ ᱠᱮᱜᱼᱟ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱠᱤᱪᱷᱩ ᱫᱚ ᱱᱟᱦᱟᱜ ᱠᱚ ᱩᱰᱩᱠ ᱜᱚᱫᱚᱜ ᱠᱟᱱ ᱛᱟᱵᱚᱱᱟ ᱱᱚᱛᱮ ᱨᱮ᱾ ᱩᱰᱩᱠ ᱜᱚᱫᱚᱜ ᱠᱟᱱᱟ ᱠᱤᱱ ᱱᱩᱠᱤᱱ ᱵᱟᱹᱵᱩ ᱛᱟᱹᱠᱤᱱ᱾ ᱦᱳᱭ, ᱱᱚᱜᱼᱚᱭ ᱪᱟᱞᱟᱣ ᱦᱩᱭᱩᱜ ᱠᱟᱱᱟ᱾ ᱟᱫᱚ 23 ᱛᱟᱹᱨᱤᱠᱷ ᱠᱚᱛᱮ ᱵᱚᱱ ᱧᱟᱯᱟᱢᱟ᱾ 23 ᱛᱟᱹᱨᱤᱠᱷ, ᱦᱮᱸ? ᱦᱳᱭ᱾ ᱴᱷᱤᱠ᱾ ᱟᱨ ᱱᱚᱛᱮ ᱨᱮ ᱴᱷᱟᱹᱠᱩᱨ ᱛᱟᱵᱚᱱ ᱩᱰᱩᱠᱮᱱᱟ, ᱴᱷᱟᱹᱠᱩᱨ ᱜᱚᱢᱠᱮ᱾ ᱡᱚᱦᱟᱨ ᱜᱮ᱾ ᱱᱟᱯᱟᱭ ᱜᱮᱛᱚ? ᱦᱮᱸ, ᱮᱠᱫᱚᱢ ᱯᱩᱨᱟᱹ ᱱᱟᱯᱟᱭ ᱜᱮ᱾ ᱢᱚᱡᱽ ᱜᱮ? ᱢᱚᱡᱽ ᱜᱮ, ᱮᱠᱫᱚᱢ ᱢᱚᱡᱽ ᱜᱮ᱾ ᱦᱮᱸ, ᱦᱮᱸ᱾ ᱟᱨ ᱟᱨ ᱪᱮᱫ ᱠᱚ ᱛᱮᱦᱮᱧ, ᱪᱮᱫ ᱞᱤᱧ ᱢᱮᱱᱟ? ᱫᱚᱨᱭᱟ ᱥᱮᱱ ᱵᱟᱵᱤᱱ ᱪᱟᱞᱟᱜᱼᱟ ᱵᱚᱞᱮ? ᱪᱟᱞᱟᱜ ᱥᱟᱱᱟᱭᱮᱫ ᱞᱤᱧᱟ ᱪᱟᱞᱟᱣ ᱢᱟ, ᱛᱚ ᱦᱟᱯᱮ ᱠᱚ ᱤᱫᱤᱭᱮᱫ ᱵᱚᱱᱟ ᱥᱮ ᱵᱟᱝᱟ᱾ ᱦᱮᱸ᱾ ᱪᱟᱞᱟᱜ ᱨᱮᱱᱟᱜ ᱢᱚᱱᱮ ᱢᱟ ᱟᱹᱰᱤ ᱜᱮ ᱢᱮᱱᱟᱜᱼᱟ᱾ ᱟᱨ ᱫᱚᱨᱭᱟ ᱠᱚ ᱠᱟᱹᱴᱤᱡ ᱧᱮᱞ ᱧᱚᱜ ᱟᱹᱜᱩ ᱦᱩᱭᱩᱜᱼᱟ ᱦᱩᱱᱟᱹᱝ᱾ ᱦᱳᱭ, ᱦᱳᱭ᱾ ᱟᱨ ᱱᱚᱛᱮ ᱨᱮ ᱛᱟᱵᱚᱱ ᱥᱩᱱᱤᱞ ᱥᱟᱨ ᱛᱟᱹᱠᱤᱱ ᱠᱤᱱ ᱩᱴᱷᱟᱹᱜ ᱠᱟᱱᱟ ᱱᱩᱠᱤᱱ ᱦᱚᱸ᱾ ᱪᱮᱫ ᱞᱮᱠᱟ ᱟᱫᱚ ᱩᱴᱷᱟᱹᱣ ᱩᱛᱟᱹᱨ? ᱡᱚᱦᱟᱨ ᱜᱮ᱾ ᱦᱳᱭ᱾ ᱟᱫᱚ ᱩᱴᱷᱟᱹᱣ ᱦᱩᱭᱩᱜ ᱠᱟᱱᱟ᱾ ᱦᱮᱸ, ᱦᱮᱸ᱾ ᱟᱫᱚ ᱠᱟᱹᱴᱤᱡ ᱪᱩᱞᱩᱝ ᱚᱲᱟᱜ ᱥᱮᱱ ᱦᱚᱸ ᱮᱴᱠᱮᱴᱚᱬᱮ ᱨᱮ ᱢᱮᱱᱟᱜ ᱠᱚᱣᱟ ᱟᱭᱳ ᱛᱟᱠᱚ ᱠᱚ, ᱟᱫᱚ ᱚᱱᱟ ᱦᱤᱥᱟᱹᱵ ᱛᱮ ᱞᱚᱜᱚᱱ ᱫᱷᱟᱨᱟ ᱧᱚᱜ ᱜᱮ ᱪᱟᱞᱟᱜ ᱠᱟᱱᱟ᱾ ᱞᱚᱜᱚᱱ ᱫᱷᱟᱨᱟ ᱪᱟᱞᱟᱣ ᱫᱚᱨᱠᱟᱨ ᱠᱟᱱᱟ, ᱪᱮᱫᱟᱜ ᱱᱟᱦᱟᱜ ᱧᱤᱫᱟᱹ ᱵᱚᱱ ᱩᱸᱫᱷᱤ ᱟᱠᱟᱱᱟ ᱥᱮ᱾ ᱵᱮᱲᱟ ᱞᱮᱱᱠᱷᱟᱱ ᱟᱨᱦᱚᱸ ᱢᱮᱫ ᱠᱚ ᱞᱟᱜᱟᱣ ᱮᱢᱟᱱᱚᱜᱼᱟ᱾ ᱦᱳᱭ᱾ ᱞᱚᱜᱚᱱ ᱜᱮ ᱟᱯᱮ ᱫᱚ ᱤᱢᱤᱰᱤᱭᱮᱴ ᱩᱴᱷᱟᱹᱜ ᱛᱟᱵᱚᱱ ᱯᱮ᱾ ᱦᱳᱭ, ᱦᱳᱭ᱾ ᱱᱟᱯᱟᱭ ᱛᱮ ᱥᱮᱴᱮᱨᱚᱜ ᱛᱟᱵᱚᱱ ᱯᱮ᱾ ᱟᱨᱦᱚᱸ ᱦᱟᱸᱜ ᱵᱚᱱ ᱧᱟᱯᱟᱢ ᱠᱟᱱᱟ᱾ 23 ᱛᱟᱹᱨᱤᱠᱷ᱾ 23 ᱛᱟᱹᱨᱤᱠᱷ ᱠᱷᱟᱱ ᱜᱮ, ᱦᱳᱭ᱾ 23 ᱛᱟᱹᱨᱤᱠᱷ ᱫᱚ ᱱᱟᱦᱟᱜ ᱚᱠᱟᱨᱮ ᱢᱮᱱᱟᱜᱼᱟ? 23 ᱛᱟᱹᱨᱤᱠᱷ ᱫᱚ ᱢᱮᱱᱟᱜ ᱛᱟᱵᱚᱱᱟ ᱟᱵᱚ ᱦᱟᱸᱰᱮ ᱤᱭᱟᱹ, ᱚᱱᱟ ᱡᱷᱟᱲᱠᱷᱚᱸᱰ ᱛᱟᱞᱥᱟ᱾ ᱛᱟᱞᱥᱟ, ᱦᱳᱭ᱾ 23 ᱛᱟᱹᱨᱤᱠᱷ᱾ 23 ᱛᱟᱹᱨᱤᱠᱷ᱾ ᱴᱷᱤᱠ᱾ ᱦᱳᱭ᱾ ᱴᱷᱤᱠ ᱜᱮᱭᱟ ᱛᱚᱵᱮ ᱢᱟ᱾ ᱟᱪᱪᱷᱟ, ᱪᱮᱫ ᱞᱮᱠᱟ ᱱᱚᱵᱤᱱ ᱵᱟᱹᱵᱩ? ᱦᱳᱭ ᱥᱟᱨ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱥᱟᱱᱟᱢ ᱠᱚ ᱡᱚᱦᱟᱨ, ᱡᱚᱦᱟᱨ, ᱡᱚᱦᱟᱨ᱾ ᱟᱨ ᱪᱮᱫ ᱞᱮᱠᱟ, ᱫᱚᱨᱭᱟ ᱫᱷᱟᱨᱮ ᱥᱮᱱ ᱵᱟᱵᱚᱱ ᱪᱟᱞᱟᱜᱼᱟ? ᱵᱟᱝ, ᱫᱚᱨᱭᱟ ᱫᱚᱵᱚ ᱪᱟᱞᱟᱜ ᱜᱮᱭᱟ᱾ ᱱᱚᱜᱼᱚᱭ ᱱᱟᱦᱟᱜ ᱵᱚᱥ ᱨᱮᱰᱤ ᱩᱛᱟᱹᱨ ᱟᱠᱟᱱᱟ᱾ ᱨᱮᱰᱤ ᱠᱟᱱᱟ ᱵᱟᱝ? ᱢᱮᱱᱮᱡᱟᱨ ᱠᱚ ᱢᱮᱱᱮᱜᱼᱟ, ᱚᱸᱰᱮ ᱞᱮ ᱨᱩᱥᱟᱹ ᱦᱟᱛᱟᱲᱟ᱾ ᱟᱪᱪᱷᱟ᱾ ᱟᱯᱮ ᱥᱟᱱᱟᱢ ᱥᱴᱟᱯ ᱠᱚ ᱱᱤᱛᱚᱜ ᱪᱟᱞᱟᱣ ᱠᱟᱛᱮ ᱜᱟᱹᱫᱷᱤ ᱦᱤᱡᱩᱜ ᱯᱮ, ᱯᱷᱨᱮᱥ ᱠᱟᱛᱮ ᱦᱤᱡᱩᱜ ᱯᱮ, ᱟᱨ ᱡᱚᱢ ᱵᱟᱲᱟ ᱠᱟᱛᱮ ᱵᱚ ᱪᱟᱞᱟᱜᱼᱟ ᱱᱟᱦᱟᱜ ᱠᱮᱢᱯ ᱛᱮᱜᱮ᱾ ᱴᱷᱤᱠ᱾ ᱚᱱᱮ ᱚᱱᱠᱟ ᱠᱟᱛᱷᱟ᱾ ᱟᱨ ᱢᱟ ᱛᱟᱦᱚᱞᱮ ᱟᱞᱮᱭᱟᱜ ᱵᱷᱤᱰᱤᱭᱳ ᱱᱚᱝᱠᱟ ᱱᱟᱦᱟᱜ ᱧᱮᱞ ᱵᱟᱲᱟᱭ ᱯᱮ ᱛᱟᱦᱚᱞᱮ᱾ ᱦᱳᱭ᱾ ᱟᱨ ᱱᱚᱝᱠᱟ ᱱᱟᱦᱟᱜ ᱢᱚᱡᱟ ᱢᱚᱡᱤ ᱥᱟᱶᱛᱮ ᱪᱷᱩᱴᱤ ᱧᱚᱜ ᱠᱟᱱᱟ, ᱵᱟᱨᱥᱤᱧ ᱜᱟᱱ ᱫᱚ ᱱᱟᱦᱟᱜ ᱪᱷᱩᱴᱤ ᱜᱮᱭᱟ᱾ ᱟᱨ ᱱᱟᱦᱟᱜ ᱯᱨᱳᱜᱨᱟᱢ ᱚᱠᱟᱨᱮ ᱢᱮᱱᱟᱜᱼᱟ? ᱱᱮᱠᱥᱴ ᱱᱟᱦᱟᱜ ᱚᱠᱟᱨᱮ ᱢᱮᱱᱟᱜᱼᱟ? ᱯᱨᱳᱜᱨᱟᱢ ᱫᱚ ᱱᱟᱦᱟᱜ, ᱚᱱᱟ ᱫᱚ ᱱᱟᱦᱟᱜ ᱢᱮᱱᱟᱜᱼᱟ 23 ᱛᱟᱹᱨᱤᱠᱷ᱾ ᱦᱳᱭ, ᱛᱚ ᱚᱱᱟ ᱫᱚ ᱱᱟᱦᱟᱜ ᱟᱹᱛᱩ ᱧᱩᱛᱩᱢ ᱵᱟᱵᱚ ᱵᱟᱲᱟᱭᱟ, ᱠᱤᱱᱛᱩ 23 ᱛᱟᱹᱨᱤᱠᱷ ᱱᱟᱦᱟᱜ ᱢᱮᱱᱟᱜᱼᱟ᱾ ᱦᱳᱭ, ᱦᱳᱭ᱾ ᱚᱱᱠᱟ ᱜᱮ ᱱᱟᱦᱟᱜ ᱢᱮᱱᱟᱜᱼᱟ᱾ ᱴᱷᱤᱠ᱾ ᱦᱳ, ᱴᱷᱤᱠ, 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 ᱴᱷᱤᱠ᱾ ᱮᱭ, ᱱᱩᱭ ᱵᱷᱩᱞ ᱮ ᱞᱟᱹᱭ ᱠᱟᱜ ᱛᱮᱦᱮᱧ ᱧᱤᱫᱟᱹ᱾ ᱱᱩᱭ ᱵᱤᱡᱚᱭ ᱠᱩᱢᱟᱨ ᱢᱟᱱᱰᱤ ᱵᱟᱝ ᱠᱟᱛᱮ ᱢᱩᱨᱢᱩ ᱪᱮᱫᱟᱜ ᱮᱢ ᱢᱮᱛᱟᱭᱟ? ᱱᱩᱭ ᱵᱷᱩᱞ ᱮ ᱞᱟᱹᱭ ᱠᱟᱜ᱾ ᱮᱠᱫᱚᱢ ᱱᱚᱣᱟ ᱨᱮᱱᱟᱜ ᱡᱩᱨᱢᱟᱱᱟᱭ ᱯᱟᱲᱟᱜᱼᱟ ᱱᱟᱦᱟᱜ᱾ ᱟᱪᱪᱷᱟ, ᱴᱷᱤᱠ ᱜᱮᱭᱟ᱾ ᱱᱤᱭᱟᱹ ᱯᱚᱨᱮ ᱫᱚ ᱱᱟᱦᱟᱜ ᱯᱩᱨᱟᱹ ᱢᱟᱱᱰᱤ ᱜᱮ ᱱᱟᱦᱟᱜ ᱤᱧ ᱞᱟᱹᱭᱟ᱾ ᱟᱞᱚᱢ ᱞᱟᱹᱭᱟ, ᱚᱱᱟ ᱠᱩᱢᱟᱨ ᱦᱩᱭ ᱞᱟᱹᱭ ᱢᱮ᱾ ᱟᱪᱪᱷᱟ, ᱟᱪᱪᱷᱟ, ᱴᱷᱤᱠ ᱜᱮᱭᱟ᱾ ᱠᱩᱢᱟᱨ ᱦᱩᱭ᱾ ᱵᱤᱡᱚᱭ ᱠᱩᱢᱟᱨ᱾ ᱛᱟᱯᱚᱨᱮ ᱨᱚᱵᱤ ᱠᱩᱢᱟᱨ᱾ ᱠᱩᱢᱟᱨ ᱫᱚ ᱢᱮᱥᱟ ᱦᱩᱭᱩᱜ ᱜᱮᱭᱟ ᱥᱮ ᱪᱮᱫ? ᱨᱚᱵᱤ ᱢᱟᱱᱰᱤ ᱜᱮ ᱞᱟᱹᱭ ᱢᱮ ᱤᱧ ᱫᱚ᱾ ᱟᱪᱪᱷᱟ, ᱟᱪᱪᱷᱟ᱾ ᱟᱨ ᱛᱟᱵᱚᱱ ᱱᱚᱰᱮ ᱦᱚᱸᱠᱚ ᱥᱟᱯᱲᱟᱜ ᱠᱟᱱ ᱛᱟᱵᱚᱣᱟ᱾ ᱪᱮᱫ ᱞᱮᱠᱟ ᱥᱟᱯᱲᱟᱜ ᱠᱟᱱ ᱛᱟᱵᱚᱣᱟ ᱯᱮ? ᱚ, ᱟᱫᱚ ᱟᱹᱰᱤ ᱞᱚᱜᱚᱱ ᱫᱚ? ᱦᱳᱭ, ᱦᱳᱭ, ᱦᱳᱭ᱾ ᱦᱳᱭ᱾ ᱡᱟᱱᱟᱢ ᱫᱤᱥᱚᱢ ᱟᱨ ᱫᱚᱨᱭᱟ ᱥᱮᱱ ᱵᱟᱵᱚᱱ ᱪᱟᱞᱟᱜᱼᱟ? ᱫᱚᱨᱭᱟ ᱫᱚ ᱵᱟᱝ, ᱫᱚᱲᱦᱟ ᱨᱮ᱾ ᱫᱚᱲᱦᱟ ᱨᱮ᱾ ᱟᱨᱦᱚᱸ ᱵᱚᱱ ᱦᱤᱡᱩᱜᱼᱟ? ᱫᱚᱲᱦᱟ ᱵᱚᱱ ᱦᱤᱡᱩᱜ ᱛᱮ ᱱᱟᱦᱟᱜ? ᱦᱮᱸ? ᱫᱚᱲᱦᱟ ᱵᱚᱱ ᱦᱤᱡᱩᱜ ᱛᱮ? 19 ᱢᱟᱨ ᱠᱟᱞᱚᱢ ᱨᱮᱦᱚᱸ᱾ ᱚ᱾ ᱦᱳᱭ, ᱦᱳᱭ᱾ ᱟᱫᱚ ᱱᱮᱠᱥᱴ ᱱᱟᱦᱟᱜ ᱯᱨᱳᱜᱨᱟᱢ ᱚᱠᱟᱨᱮ ᱢᱮᱱᱟᱜ ᱛᱟᱵᱚᱣᱟ? ᱢᱮᱱᱟᱜᱼᱟ ᱤᱭᱟᱹ, ᱴᱟᱴᱟ ᱥᱩᱱᱫᱚᱨ ᱱᱚᱜᱚᱨ ᱛᱟᱞᱥᱟ᱾ ᱛᱟᱞᱥᱟ 23 ᱛᱟᱹᱨᱤᱠᱷ ᱵᱟᱝ? ᱦᱳᱭ, 23 ᱛᱟᱹᱨᱤᱠᱷ᱾ 23 ᱛᱟᱹᱨᱤᱠᱷ᱾ ᱥᱩᱱᱫᱚᱨ ᱱᱚᱜᱚᱨ ᱛᱟᱞᱥᱟ᱾ ᱦᱳᱭ ᱛᱟᱵᱚᱱ ᱱᱟᱦᱟᱜ, ᱟᱫᱚ ᱢᱟᱲᱟᱝ ᱫᱚ ᱱᱟᱦᱟᱜ ᱤᱧ ᱫᱩᱧ ᱰᱟᱣᱩᱴᱚᱜ ᱠᱟᱱ ᱛᱟᱦᱮᱸᱫ, ᱛᱟᱞᱥᱟ ᱨᱮ ᱥᱮ ᱱᱟᱦᱟᱜ ᱚᱠᱟᱨᱮ ᱦᱩᱭᱩᱜᱼᱟ 23 ᱛᱟᱹᱨᱤᱠᱷ᱾ ᱵᱟᱲᱟᱭ ᱜᱮ ᱛᱟᱦᱮᱱᱟᱹᱧ ᱛᱟᱞᱥᱟ ᱨᱮ, ᱠᱤᱱᱛᱩ ᱰᱟᱣᱩᱴ ᱰᱟᱣᱩᱴ ᱤᱧ ᱵᱟᱲᱟᱭ ᱛᱟᱦᱮᱱᱟ᱾ ᱟᱫᱚ ᱱᱤᱛᱚᱜ ᱱᱟᱦᱟᱜ ᱠᱚᱱᱯᱷᱟᱨᱢ ᱮᱱᱟᱹᱧ ᱟᱨ ᱟᱯᱮ ᱦᱚᱸᱧ ᱵᱟᱲᱟᱭ ᱦᱚᱪᱚᱭᱮᱫ ᱯᱮ ᱛᱟᱵᱚᱱᱟ, 23 ᱛᱟᱹᱨᱤᱠᱷ ᱫᱚ ᱱᱟᱦᱟᱜ ᱛᱟᱞᱥᱟ ᱯᱟᱛᱟ ᱨᱮᱵᱚᱱ ᱧᱟᱯᱟᱢᱟ ᱮᱠᱫᱚᱢ᱾ ᱵᱤᱡᱚᱭ ᱫᱟ ᱛᱟᱹᱞᱤᱧ, ᱟᱹᱞᱤᱧ ᱢᱟ ᱯᱷᱤᱞᱰ ᱠᱷᱚᱱᱟᱜ ᱞᱤᱧ ᱩᱰᱩᱠ ᱦᱮᱡ ᱮᱱᱟ᱾ ᱛᱟᱨᱯᱚᱨᱮ ᱤᱱᱟᱹ ᱯᱚᱨᱮ ᱟᱞᱮᱭᱟᱜ ᱡᱟᱛᱨᱟ ᱵᱚᱥ, ᱟᱭᱳ ᱟᱧᱪᱟᱨ ᱨᱮᱱᱟᱜ ᱵᱚᱥ ᱛᱟᱵᱚᱱ, ᱦᱚᱞᱟ ᱡᱟᱦᱟᱸ ᱞᱮᱠᱟ ᱠᱩᱪᱤᱛ ᱦᱚᱨ ᱛᱮ ᱯᱟᱨᱚᱢ ᱠᱟᱛᱮ ᱪᱟᱞᱟᱣ ᱟᱠᱟᱱᱟ, ᱛᱮᱦᱮᱧ ᱚᱱᱟ ᱠᱩᱪᱤᱛ ᱦᱚᱨ ᱛᱮᱜᱮ ᱱᱟᱦᱟᱜ ᱨᱩᱣᱟᱹᱲ ᱠᱟᱱ ᱛᱟᱦᱮᱸᱫ᱾ ᱨᱩᱣᱟᱹᱲ ᱚᱠᱛᱚ ᱠᱚᱝᱠᱨᱤᱴ ᱠᱷᱚᱱᱟᱜ ᱴᱟᱭᱟᱨ ᱧᱩᱨ ᱟᱠᱟᱱᱟ ᱟᱨ ᱯᱷᱟᱸᱥᱟᱣ ᱟᱠᱟᱱᱟ᱾ ᱱᱟᱦᱟᱜ ᱮ ᱛᱷᱟᱠᱟᱣ ᱟᱠᱟᱱᱟ᱾ ᱱᱚᱜᱼᱚᱭ ᱯᱩᱨᱟᱹ ᱱᱚᱜᱼᱚᱭ ᱡᱷᱟᱹᱱᱴᱤ ᱥᱟᱞᱟᱜ ᱵᱷᱤᱲᱟᱹᱣ ᱟᱠᱟᱱᱟ ᱢᱟᱲᱟᱝ ᱵᱚᱦᱚᱜ ᱢᱟ ᱱᱟᱦᱟᱜ᱾ ᱟᱫᱚ ᱱᱚᱜᱼᱚᱭ ᱱᱚᱰᱮ ᱛᱟᱵᱚ ᱠᱷᱟᱹᱞᱤ ᱟᱠᱟᱱᱟ ᱮᱠᱫᱚᱢ, ᱪᱟᱠᱟ ᱫᱚ ᱯᱩᱨᱟᱹ ᱵᱚᱞᱚ ᱟᱠᱟᱱᱟ᱾ ᱦᱟᱱᱛᱮ ᱠᱚ ᱯᱩᱨᱟᱹ ᱜᱟᱹᱰᱤ ᱠᱚᱠᱚ ᱯᱮᱨᱮᱡ ᱟᱠᱟᱜᱼᱟ᱾ ᱱᱚᱜᱼᱚᱭ ᱱᱚᱰᱮ ᱱᱚᱜᱼᱚ ᱱᱚᱝᱠᱟ ᱯᱩᱨᱟᱹ ᱵᱷᱤᱲᱟᱹᱣ ᱩᱛᱟᱹᱨ ᱟᱠᱟᱱᱟ ᱱᱚᱰᱮ᱾ ᱯᱩᱨᱟᱹ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱫᱚ ᱯᱩᱨᱟᱹ ᱵᱟᱝ ᱧᱮᱞ ᱧᱟᱢ ᱩᱛᱟᱹᱨᱚᱜ ᱠᱟᱱᱟ᱾ ᱚᱱᱟ ᱚᱛ ᱨᱮ ᱯᱩᱨᱟᱹ ᱵᱷᱤᱲᱟᱹᱣ ᱩᱛᱟᱹᱨ ᱟᱠᱟᱱᱟ ᱚᱱᱟ ᱟᱡᱟᱜ ᱵᱚᱰᱤ ᱛᱮᱫ ᱫᱚ᱾ ᱱᱚᱜᱼᱚᱭ᱾ ᱪᱟᱠᱟ ᱦᱚᱸ ᱵᱟᱝ ᱧᱮᱞᱚᱜ ᱠᱟᱱᱟ ᱦᱟᱱᱮ᱾ ᱱᱚᱜᱼᱚᱭ ᱱᱟᱦᱟᱜ ᱱᱚᱣᱟ ᱵᱚᱥ ᱜᱟᱹᱰᱤ ᱨᱟᱠᱟᱵ ᱞᱟᱹᱜᱤᱫ ᱛᱮ ᱱᱚᱜᱼᱚᱭ ᱴᱨᱟᱠᱴᱚᱨ ᱜᱟᱹᱰᱤ ᱦᱮᱡ ᱟᱠᱟᱱᱟ᱾ ᱦᱮᱸ, ᱴᱨᱟᱠᱴᱚᱨ ᱜᱟᱹᱰᱤ ᱦᱮᱡ ᱟᱠᱟᱱᱟ, ᱮᱠᱫᱚᱢ ᱦᱚᱲ ᱡᱚᱛᱚ ᱠᱚ ᱠᱟᱵᱟ ᱠᱩᱵᱩ ᱠᱚ ᱤᱠᱲᱩᱢ ᱟᱠᱟᱱᱟ ᱠᱚ ᱜᱟᱹᱰᱤ ᱨᱟᱠᱟᱵ ᱞᱟᱹᱜᱤᱫ᱾ ᱦᱮᱸ, ᱮᱠᱫᱚᱢ ᱵᱟᱨᱟᱦᱤ ᱞᱟᱜᱟᱣ ᱟᱠᱟᱱᱟ᱾ ᱦᱮᱸ, ᱵᱟᱨᱟᱦᱤ᱾ ᱦᱮᱸ, ᱜᱟᱹᱰᱤ ᱨᱟᱠᱟᱵ ᱞᱟᱹᱜᱤᱫ, ᱢᱤᱫᱴᱤᱡ ᱜᱟᱹᱰᱤ ᱨᱟᱠᱟᱵ ᱞᱟᱹᱜᱤᱫ ᱛᱮ ᱧᱮᱞ ᱢᱮ ᱛᱤᱱᱟᱹᱝ ᱦᱚᱲ ᱠᱚ ᱞᱟᱜᱟᱣ ᱟᱠᱟᱱᱟ ᱟᱨ ᱛᱤᱱᱟᱹᱝ ᱢᱚᱴᱟ ᱵᱟᱨᱟᱦᱤ᱾ ᱱᱚᱜᱼᱚᱭ ᱵᱟᱵᱮᱨ ᱢᱟᱱᱮ ᱵᱟᱵᱮᱨ᱾ ᱚᱱᱟ ᱴᱨᱟᱠᱴᱚᱨ ᱨᱮ ᱮᱠᱫᱚᱢ ᱯᱩᱨᱟᱹ᱾ ᱯᱩᱨᱟᱹ ᱛᱚᱞ ᱪᱟᱹᱞᱩ᱾ ᱦᱚᱸ, ᱛᱚᱞ ᱪᱟᱹᱞᱩ ᱟᱠᱟᱱᱟ ᱯᱩᱨᱟᱹ᱾ ᱦᱚᱸ᱾ ᱰᱨᱟᱭᱵᱷᱟᱨ ᱮ ᱨᱟᱠᱟᱵ ᱮᱱᱟ ᱵᱟᱥ ᱪᱮᱛᱟᱱ ᱛᱮ᱾ ᱵᱟᱥ᱾ ᱟᱫᱚ ᱱᱚᱜᱼᱚᱭ ᱱᱟᱦᱟᱜ ᱰᱨᱟᱭᱵᱷᱟᱨ ᱥᱴᱟᱨᱴ ᱮᱜᱼᱟ ᱱᱟᱦᱟᱜ᱾ ᱦᱮᱸ᱾ ᱟᱨ ᱱᱚᱜᱼᱚᱭ ᱯᱩᱨᱟᱹ ᱴᱨᱟᱠᱴᱚᱨ ᱱᱟᱦᱟᱜ᱾ ᱦᱮᱸ, ᱴᱨᱟᱠᱴᱚᱨ ᱜᱟᱹᱰᱤ ᱦᱚᱸᱭ ᱥᱴᱟᱨᱴ ᱠᱮᱜᱼᱟ᱾ ᱟᱨ ᱚᱱᱟ ᱜᱟᱹᱰᱤ ᱱᱟᱦᱟᱜ ᱚᱨᱟ᱾ ᱦᱚᱸ, ᱥᱚᱢᱟᱱ ᱨᱚᱠᱚᱢ ᱫᱚ ᱥᱚᱢᱟᱱ᱾ ᱚᱨᱟ ᱱᱟᱦᱟᱜ᱾ ᱫᱷᱤᱨᱮ ᱫᱷᱤᱨᱮ᱾ ᱫᱷᱤᱨᱮ ᱫᱷᱤᱨᱮ᱾ ᱮᱠᱫᱚᱢ ᱯᱩᱨᱟᱹ ᱱᱚᱜᱼᱚᱭ ᱴᱨᱟᱠᱴᱚᱨ ᱯᱩᱨᱟᱹ᱾ ଚଲୋ। ମଝିରେ ରଖିକି, ହଁ, ମଝିରେ ଆପଣ ସିଧା ରଖନ୍ତୁ। ଇଆଡ଼େ, ଇଆଡ଼େ, ଏଇ କଡ଼ ଧରିକି ଯା। ଉଠି ଅଛି, ଗାତରୁ ଉଠି ଯାଇଛି। ବହୁତ ଉଠିଛି, ବହୁତ ଉଠିଛି। ବହୁତ ଉଠିଛି। କାଠ ସେଠି ଦିଅ, କାଠ, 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 କାଠ। ଯା, ସିଧା ଯା। ରାସ୍ତା ଉପରେ ରଖିବୁ। ଟିକେ, ଟିକେ, ଗାଡ଼ି ଷ୍ଟାର୍ଟ ହଉ। ସିଏ ବି କିଛି ବଡ଼ ଯାଉ। ଏଇଠି ଘଷି ହେଇଗଲା ବହୁତ ଜୋର। ଟ୍ରାକ୍ଟରର ବଳ ଏଇଠି କିଛି ସରିଯାଇଛି। ଆମେ କହୁଛେ, ଇଏ ରେସ୍ କରନି। ଧୀରେ ଧୀରେ, ଧୀରେ ଧୀରେ, ଧୀରେ ଧୀରେ ଯା। ଏଇ ପଡ଼ି ପକା। ᱡᱳᱨ ᱥᱩᱨ ᱞᱮ ᱪᱷᱩᱴᱟᱹᱣ ᱟᱠᱟᱱᱟ ᱜᱟᱹᱰᱤ ᱨᱟᱠᱟᱵ᱾ ᱯᱩᱨᱟᱹ ᱨᱟᱠᱟᱵ ᱜᱮᱭᱟ, ᱨᱟᱠᱟᱵ ᱜᱮᱭᱟ, ᱯᱩᱨᱟᱹ ᱨᱟᱠᱟᱵ ᱮᱱᱟ, ᱨᱟᱠᱟᱵ ᱮᱱᱟ, ᱨᱟᱠᱟᱵ ᱮᱱᱟ᱾ ᱦᱮᱸ, ᱨᱟᱠᱟᱵ ᱮᱱᱟ, ᱨᱟᱠᱟᱵ ᱮᱱᱟ᱾ ᱳᱠᱮ, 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 ᱳᱠᱮ᱾